ᱥᱟᱱᱟᱢ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱢᱮᱱᱟᱜᱼᱟ ᱢᱟᱲᱟᱝ ᱥᱮᱱ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱛᱚ ᱛᱮᱦᱮᱧ ᱫᱚ ᱱᱚᱜᱼᱚᱭ ᱚᱠᱴᱳᱵᱚᱨ 2 ᱛᱟᱹᱨᱤᱠᱷ ᱠᱟᱱᱟ ᱟᱨ ᱱᱚᱛᱮ ᱢᱟ ᱯᱩᱨᱟᱹ ᱡᱟᱹᱯᱩᱫᱮᱜᱼᱟᱭ ᱦᱚᱞᱟ ᱠᱚᱨᱮ ᱠᱷᱚᱱᱟᱜ, ᱦᱚᱞᱟ ᱟᱹᱭᱩᱵ ᱠᱚᱨᱮ ᱠᱷᱚᱱᱟᱜ᱾ ᱛᱚ ᱯᱩᱨᱟᱹ ᱱᱤᱛᱚᱝ ᱦᱚᱸ ᱮᱱᱟᱝ ᱧᱩᱨ ᱵᱟᱲᱟ ᱠᱮᱜᱼᱟᱭ, ᱱᱤᱛᱚᱝ ᱫᱚ ᱱᱚᱜᱼᱚᱭ ᱱᱟᱥᱮ ᱯᱷᱟᱫᱟ ᱧᱚᱜ ᱟᱠᱟᱜᱼᱟᱭ᱾ ᱛᱚ ᱚᱠᱟ ᱛᱮᱦᱚᱸ ᱵᱟᱭ ᱥᱮᱱ ᱦᱚᱪᱚᱣᱟᱜ ᱠᱟᱱᱟ, ᱨᱩᱢ ᱠᱷᱚᱱᱟᱜ ᱜᱮ ᱵᱟᱭ ᱚᱰᱚᱠ ᱦᱚᱪᱚᱣᱟᱜ ᱠᱟᱱᱟ, ᱩᱱᱟᱹᱜ ᱥᱚᱠᱛᱚᱭ ᱧᱩᱨᱮᱜᱼᱟᱭ᱾ ᱛᱚ ᱚᱱᱟ ᱠᱷᱟᱹᱛᱤᱨ ᱵᱷᱟᱹᱵᱤ ᱠᱮᱜᱼᱟᱹᱧ ᱫᱟᱬᱟ ᱵᱟᱲᱟ ᱠᱚᱢᱟ ᱵᱟᱭ ᱥᱮᱱ ᱦᱚᱪᱚᱣᱟᱜ ᱠᱟᱱᱟ, ᱥᱮᱛᱟᱜ ᱛᱟᱲᱟᱢ ᱠᱚᱢᱟ, ᱢᱚᱨᱱᱤᱝ ᱳᱣᱟᱠ ᱠᱚᱢᱟ ᱵᱟᱭ ᱚᱰᱚᱠ ᱦᱚᱪᱚᱣᱟᱜ ᱠᱟᱱᱟ᱾ ᱛᱚ ᱚᱱᱟ ᱠᱷᱟᱹᱛᱤᱨ ᱵᱷᱟᱹᱵᱤ ᱠᱮᱜᱼᱟᱹᱧ ᱪᱷᱟᱛᱚ ᱪᱮᱛᱟᱱ ᱥᱮᱱ ᱨᱮᱦᱚᱸ ᱢᱤᱫ ᱰᱚᱸᱰᱮᱠ ᱪᱟᱞᱟᱣ ᱧᱚᱜᱚᱜ ᱟᱹᱧ ᱟᱨ ᱛᱟᱲᱟᱢ ᱵᱟᱲᱟ ᱧᱚᱜᱟᱹᱧ, ᱢᱚᱱᱮ ᱯᱷᱨᱮᱥ᱾ ᱛᱚ ᱚᱱᱟ ᱠᱷᱟᱹᱛᱤᱨ ᱱᱚᱰᱮ ᱱᱤᱛᱚᱝ ᱫᱚ ᱪᱷᱟᱛᱚ ᱨᱮ ᱢᱤᱱᱟᱹᱧᱟ, ᱱᱚᱰᱮ ᱛᱟᱲᱟᱢ ᱵᱟᱲᱟ ᱧᱚᱜ ᱠᱮᱜᱼᱟᱹᱧ᱾ ᱟᱫᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱰᱮ ᱠᱷᱚᱱᱟᱜ ᱜᱤᱧ ᱮᱛᱚᱦᱚᱵᱮᱜᱼᱟ᱾ ᱛᱚ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱱ ᱯᱮ ᱟᱨ ᱢᱟᱲᱟᱝ ᱥᱮᱱ ᱧᱮᱞ ᱦᱚᱪᱚ ᱵᱚᱱᱟᱹᱧ ᱛᱮᱦᱮᱧᱟᱜ ᱵᱞᱚᱜ ᱵᱷᱤᱰᱤᱭᱳ ᱨᱮ ᱪᱮᱫ ᱠᱚ ᱪᱮᱠᱟ ᱦᱩᱭᱩᱜ ᱠᱟᱱᱟ᱾ ᱛᱚ ᱯᱩᱨᱟᱹ ᱟᱨ ᱱᱚᱜᱼᱚᱭ ᱫᱟᱜ ᱮ ᱧᱩᱨᱮᱜᱼᱟ ᱱᱚᱛᱮ ᱢᱟ, ᱟᱨ ᱢᱳᱥᱚᱢ ᱠᱚᱫᱚ ᱱᱚᱛᱮᱱᱟᱜ ᱜᱚᱴᱟ ᱨᱤᱢᱤᱞ ᱛᱮᱜᱮ ᱯᱮᱨᱮᱡ ᱟᱠᱟᱜᱼᱟᱭ, ᱪᱟᱸᱫᱚ ᱠᱚᱫᱚ ᱵᱟᱭ ᱧᱮᱞᱚᱜ ᱠᱟᱱᱟᱭ᱾ ᱪᱮᱬᱮ ᱠᱚ ᱟᱹᱰᱤ ᱪᱮᱦᱨᱟ ᱠᱚ ᱨᱟᱜᱮᱜᱼᱟ, ᱪᱮᱬᱮ ᱪᱤᱯᱨᱩᱡ ᱨᱟᱜ ᱦᱚᱭ, ᱫᱟᱜ ᱮ ᱧᱩᱨ ᱠᱷᱟᱱ ᱟᱹᱰᱤ ᱢᱟᱱᱮ ᱵᱮᱥ ᱠᱚ ᱵᱩᱡᱷᱟᱹᱣᱟ ᱥᱮ, ᱚᱱᱟ ᱠᱷᱟᱹᱛᱤᱨ ᱨᱟᱜ ᱵᱟᱲᱟᱭᱮᱜᱼᱟ ᱠᱚ᱾ ᱱᱤᱛᱚᱝ ᱫᱚ ᱱᱚᱜᱼᱚᱭ ᱟᱨᱦᱚᱸ ᱫᱟᱜ ᱧᱩᱨᱮ ᱮᱦᱚᱵ ᱠᱮᱜᱼᱟᱭ, ᱱᱟᱥᱮ ᱱᱟᱥᱮ ᱧᱩᱨᱮᱜᱼᱟᱭ, ᱵᱟᱭ ᱞᱚᱦᱚᱫ ᱠᱟᱱᱟ ᱩᱱᱟᱹᱜ ᱫᱚ᱾ ᱛᱚ ᱱᱚᱛᱮᱱᱟᱜ ᱫᱟᱜ ᱵᱟᱢ ᱴᱷᱤᱠᱟᱹ ᱫᱟᱲᱮᱭᱟᱜᱼᱟ, ᱛᱤᱱᱨᱮ ᱦᱮᱡ ᱜᱚᱫᱚᱜᱼᱟ ᱟᱨᱦᱚᱸ ᱪᱟᱵᱟ ᱜᱚᱫᱚᱜᱼᱟ, ᱥᱚᱠᱛᱚᱭ ᱧᱩᱨ ᱜᱚᱫ ᱠᱟᱜᱼᱟᱭ, ᱞᱚᱦᱚᱫ ᱜᱚᱫ ᱠᱟᱢᱟᱭ, ᱟᱨᱦᱚᱸ ᱪᱟᱵᱟ ᱛᱟᱨᱟ ᱜᱚᱫ ᱠᱟᱜᱼᱟᱭ, ᱟᱨᱦᱚᱸ ᱥᱤᱛᱩᱝ ᱛᱟᱨᱟ ᱜᱚᱫ ᱠᱟᱜᱼᱟᱭ, ᱚᱱᱠᱟᱭ ᱧᱩᱨᱟ, ᱵᱟᱢ ᱴᱷᱤᱠᱟᱹ ᱫᱟᱲᱮᱭᱟᱜᱼᱟ᱾ ᱟᱨ ᱟᱵᱚ ᱢᱟ ᱱᱚᱝᱠᱟ ᱨᱩᱢ ᱠᱷᱚᱱᱟᱜ ᱜᱮ ᱵᱟᱵᱚᱱ ᱚᱰᱚᱠ ᱵᱟᱲᱟᱜᱼᱟ ᱥᱮ, ᱮᱱᱠᱷᱟᱱ ᱟᱨᱦᱚᱸ ᱛᱟᱹᱦᱩ ᱵᱟᱭ ᱴᱷᱤᱠᱟᱹᱜᱼᱟ ᱫᱟᱜ ᱮ ᱧᱩᱨᱮᱜᱼᱟᱭ ᱥᱮ ᱵᱟᱝ ᱜᱮ ᱚᱱᱠᱟ᱾ ᱛᱚ ᱱᱚᱜᱼᱚ ᱱᱚᱝᱠᱟ ᱛᱟᱵᱚᱱ, ᱟᱨ ᱯᱩᱨᱟᱹ ᱱᱚᱜᱼᱚ ᱱᱚᱣᱟ ᱠᱚᱨᱮ ᱚᱫᱟ ᱪᱟᱵᱟ ᱞᱮᱱ ᱛᱟᱦᱮᱱᱚᱜ, ᱱᱤᱛᱚᱝ ᱫᱚ ᱦᱟᱣᱮᱫ ᱧᱚᱜ ᱟᱠᱟᱱᱟ, ᱦᱚᱭ ᱠᱚᱛᱮ ᱦᱟᱣᱮᱫ ᱧᱚᱜ ᱮᱱᱟ, ᱠᱷᱟᱱ ᱱᱚᱣᱟ ᱠᱚᱨᱮ ᱦᱚᱸ ᱛᱟᱦᱮᱱ ᱯᱩᱨᱟᱹ ᱚᱫᱟ ᱜᱮᱭᱟ ᱛᱟᱦᱮᱱᱚᱜ᱾ ᱱᱤᱛᱚᱝ ᱫᱚ ᱱᱚᱜᱼᱚᱭ ᱠᱤᱪᱮᱱ ᱨᱮ ᱢᱤᱱᱟᱹᱧᱟ ᱟᱨ ᱪᱚᱸᱫᱟ ᱵᱟᱲᱟ ᱠᱚᱧ ᱮᱦᱚᱵ ᱞᱟᱹᱜᱤᱫ ᱱᱚᱜ᱾ ᱚᱱᱮ ᱡᱟᱹᱯᱩᱫᱮᱜᱼᱟᱭ ᱥᱮ, ᱡᱟᱹᱯᱩᱫ ᱡᱟᱹᱯᱩᱫ ᱟᱬᱜᱟᱛ ᱨᱮ ᱤᱥᱤᱱ ᱵᱟᱲᱟ ᱠᱟᱛᱮᱱ ᱡᱚᱢ ᱵᱟᱲᱟᱭᱟᱵᱚᱱ ᱟᱬᱜᱟᱛ ᱨᱮ᱾ ᱡᱚᱢ ᱠᱟᱛᱮᱱ ᱡᱟᱹᱯᱩᱫ ᱡᱚᱦᱚᱜ ᱢᱟ ᱯᱩᱨᱟᱹ ᱡᱟᱹᱯᱤᱫ ᱥᱟᱱᱟ, ᱟᱹᱰᱤ ᱪᱮᱦᱨᱟ ᱡᱟᱹᱯᱤᱫ ᱠᱚ ᱦᱤᱡᱩᱜᱼᱟ ᱨᱮᱭᱟᱲ ᱨᱮᱭᱟᱲ᱾ ᱛᱚ ᱚᱱᱟ ᱠᱷᱟᱹᱛᱤᱨ ᱵᱷᱟᱹᱵᱤ ᱠᱟᱜ ᱟᱹᱧ ᱟᱬᱜᱟᱛ ᱨᱮ ᱤᱥᱤᱱ ᱵᱟᱲᱟ ᱠᱟᱛᱮᱱ ᱟᱨ ᱡᱚᱢ ᱵᱟᱲᱟ ᱠᱟᱛᱮᱱ ᱡᱟᱹᱯᱤᱫ ᱩᱭᱩ ᱯᱚᱴᱚᱢ ᱠᱟᱛᱮᱱ᱾ ᱛᱚ ᱱᱚᱛᱮ ᱨᱮ ᱱᱚᱜᱼᱚᱭ ᱫᱟᱠᱟ ᱫᱚᱧ ᱪᱚᱸᱫᱟ ᱟᱠᱟᱜᱼᱟ, ᱦᱮᱰᱮᱡᱚᱜ ᱠᱟᱱᱟ ᱱᱚᱜᱼᱚᱭ ᱛᱟᱨᱟᱝ᱾ ᱟᱨ ᱱᱚᱛᱮ ᱨᱮᱢᱟ ᱱᱚᱜᱼᱚᱭ ᱠᱷᱟᱹᱞᱤᱱᱟᱜ ᱜᱤᱧ ᱫᱚᱦᱚ ᱟᱠᱟᱫ ᱜᱮᱥ ᱪᱮᱛᱟᱱ ᱨᱮ, ᱫᱤᱱ ᱜᱤᱧ ᱫᱚᱦᱚ ᱧᱚᱜ ᱠᱟᱜᱼᱟ᱾ ᱜᱟᱥᱟᱣ ᱠᱮᱫ ᱠᱷᱟᱱᱤᱧ ᱱᱚᱰᱮ ᱜᱤᱧ ᱫᱚᱦᱚ ᱠᱟᱜᱼᱟ, ᱱᱚᱰᱮ ᱜᱤᱧ ᱪᱚᱸᱫᱟᱭ ᱫᱚ, ᱛᱚ ᱚᱱᱟ ᱠᱷᱟᱹᱛᱤᱨ ᱱᱚᱣᱟ ᱪᱮᱛᱟᱱ ᱨᱤᱧ ᱫᱚᱦᱚ ᱠᱟᱜᱼᱟ, ᱞᱚᱜᱚᱱ ᱧᱟᱢ ᱠᱚ ᱟᱞᱚ ᱯᱟᱲᱟᱣ ᱜᱚᱫ ᱟᱹᱧ ᱢᱟ, ᱚᱱᱟᱜᱤᱧ ᱫᱚᱦᱚ ᱴᱷᱤᱠ ᱠᱟᱜᱼᱟ᱾ ᱟᱨ ᱱᱚᱛᱮ ᱨᱮ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱩᱞ ᱞᱤᱧ ᱞᱚᱦᱚᱫ ᱞᱮᱫ ᱛᱟᱦᱮᱱᱚᱜ ᱮᱱᱟᱝ ᱫᱚ ᱵᱟᱝᱜᱮ, ᱦᱚᱞᱟ ᱨᱤᱧ ᱞᱚᱦᱚᱫ ᱟᱠᱟᱫᱼᱟ᱾ ᱚᱱᱟ ᱵᱮᱨᱮᱞ ᱩᱞ ᱞᱮᱠᱟ ᱚᱱᱟ ᱫᱚ ᱵᱩᱡᱷᱟᱹᱜ ᱢᱟ, ᱚᱱᱟ ᱠᱷᱟᱹᱛᱤᱨ ᱦᱟᱸᱜ ᱦᱚᱞᱟ ᱨᱤᱧ ᱞᱚᱦᱚᱫ ᱴᱷᱤᱠ ᱟᱠᱟᱫᱼᱟ᱾ ᱛᱚ ᱱᱚᱣᱟ ᱜᱮ ᱱᱟᱦᱟᱜ ᱛᱮᱦᱮᱧ ᱫᱚ ᱠᱷᱚᱴᱟ ᱵᱚᱱ ᱵᱮᱱᱟᱣ ᱞᱟᱹᱜᱤᱫ, ᱩᱞ ᱠᱷᱚᱴᱟ᱾ ᱟᱨ ᱱᱚᱜᱼᱚᱭ ᱱᱚᱛᱮ ᱨᱮ ᱱᱚᱜᱼᱚᱭ ᱫᱮᱥᱤᱭᱟᱜ ᱠᱟᱹᱥᱤ ᱡᱤᱞ ᱟᱹᱜᱩ ᱦᱩᱭ ᱟᱠᱟᱱᱟ ᱛᱮᱦᱮᱧ ᱜᱮ ᱥᱮᱛᱟᱜ ᱥᱮᱛᱟᱜ, ᱡᱟᱹᱯᱩᱫᱮᱫ ᱫᱚᱭ, ᱚᱱᱟ ᱠᱷᱟᱹᱛᱤᱨ ᱠᱟᱹᱥᱤ ᱡᱤᱞ ᱠᱚ ᱡᱚᱢ ᱥᱟᱱᱟ ᱠᱟᱱᱟ᱾ ᱟᱨ ᱱᱟᱦᱟᱜ ᱩᱱᱠᱩ ᱟᱨ ᱱᱚᱛᱮ ᱵᱟᱡᱟᱨ ᱥᱮᱱ ᱢᱟ ᱯᱩᱸᱰ ᱥᱤᱢ ᱠᱚᱜᱮ ᱠᱚ ᱧᱟᱢᱚᱜᱼᱟ, ᱛᱚ ᱚᱱᱟ ᱠᱟᱹᱴᱤᱡ ᱟᱹᱜᱩ ᱧᱚᱜ ᱦᱩᱭ ᱟᱠᱟᱱᱟ᱾ ᱛᱮᱦᱮᱧ ᱫᱚ ᱱᱟᱦᱟᱜ, ᱛᱮᱦᱮᱧᱟᱜ ᱟᱭᱴᱮᱢ ᱫᱚ ᱛᱟᱵᱚᱱ ᱱᱤᱭᱟᱹ ᱜᱮ, ᱯᱩᱸᱰ ᱥᱤᱢ ᱡᱤᱞ ᱟᱨ ᱱᱚᱛᱮ ᱨᱮ ᱫᱮᱥᱤᱭᱟᱜ ᱠᱟᱹᱥᱤ ᱡᱤᱞ ᱟᱨ ᱨᱚᱦᱚᱲ ᱩᱞ ᱠᱷᱚᱴᱟ᱾ ᱤᱥᱤᱱᱟᱜ ᱞᱮᱠᱟ ᱧᱮᱞᱚᱜ ᱠᱟᱱᱟ᱾ ᱱᱚᱜᱼᱚᱭ ᱛᱟᱨᱟᱝ᱾ ᱛᱚ ᱱᱚᱣᱟ ᱜᱮ ᱱᱟᱦᱟᱜ ᱛᱮᱦᱮᱧᱟᱜ ᱟᱭᱴᱮᱢ ᱫᱚ ᱛᱟᱵᱚᱱ᱾ ᱟᱨ ᱛᱮᱦᱮᱧ ᱫᱚ ᱥᱳᱢᱵᱟᱨ ᱠᱟᱱᱟ, ᱛᱚ ᱟᱵᱚ ᱫᱚ ᱡᱤᱞ ᱡᱚᱢ ᱨᱮᱫᱚ ᱵᱟᱨᱚ ᱪᱮ ᱢᱟᱥᱚ, ᱚᱱᱟ ᱠᱚᱫᱚ ᱪᱮᱫ ᱦᱚᱸ ᱢᱟᱱᱟᱣ ᱵᱟᱛᱟᱣ ᱫᱚ ᱵᱟᱝ ᱜᱮ, ᱡᱚᱛᱚ ᱫᱤᱱ ᱜᱮ, ᱡᱚᱛᱚ ᱵᱟᱨ ᱜᱮ ᱡᱚᱢ ᱦᱩᱭᱩᱜ ᱠᱟᱱᱟ᱾ ᱟᱨ ᱡᱟᱦᱟᱱ ᱢᱟᱥᱚ ᱜᱮ, ᱢᱟᱥᱚ ᱨᱮᱦᱚᱸ ᱱᱚᱝᱠᱟ ᱟᱹᱰᱤ ᱜᱟᱱ ᱪᱮᱫ ᱠᱚ ᱛᱟᱦᱮᱸ ᱠᱚᱜᱼᱟ, ᱚᱱᱟ ᱠᱚᱠᱚ ᱢᱟᱱᱟᱣ ᱵᱟᱛᱟᱣᱟ᱾ ᱛᱚ ᱟᱵᱚ ᱫᱚ ᱚᱱᱟ ᱠᱚᱫᱚ ᱪᱮᱫ ᱦᱚᱸ ᱵᱟᱵᱚᱱ ᱢᱟᱱᱟᱣ ᱵᱟᱛᱟᱣᱟ, ᱡᱚᱛᱚᱣᱟᱜ ᱜᱮ, ᱡᱚᱛᱚ ᱫᱤᱱ ᱜᱮ ᱡᱚᱢ ᱦᱩᱭᱩᱜ ᱠᱟᱱᱟ, ᱡᱚᱛᱚ ᱵᱟᱨ ᱜᱮ, ᱜᱩᱨᱩ ᱵᱟᱨ ᱦᱩᱭᱮᱱ ᱠᱤ ᱥᱳᱢᱵᱟᱨ, ᱡᱚᱛᱚ ᱫᱤᱱ ᱜᱮ᱾ ᱛᱚ ᱱᱤᱛᱚᱝ ᱪᱚᱸᱫᱟ ᱵᱟᱲᱟᱧ ᱮᱦᱚᱵ ᱞᱮᱜᱮ ᱛᱟᱵᱚᱱ᱾ ᱟᱨ ᱟᱲᱟᱜ ᱦᱚᱫ ᱯᱟᱲᱟᱜᱼᱟ, ᱦᱳᱭ ᱱᱟᱦᱟᱜ ᱠᱟᱹᱥᱤ ᱡᱤᱞ, ᱚᱱᱟ ᱜᱮᱫ ᱴᱟᱠᱨᱟ ᱴᱩᱠᱨᱟᱹ ᱯᱟᱲᱟᱜ, ᱚᱱᱟ ᱢᱟ ᱟᱹᱰᱤ ᱜᱟᱱ ᱜᱮᱫ ᱯᱟᱲᱟᱜ ᱫᱚ, ᱛᱚ ᱚᱱᱟᱧ ᱜᱮᱫ ᱵᱟᱲᱟ ᱜᱚᱫᱟ ᱱᱤᱛᱚᱝ᱾ ᱱᱚᱛᱮ ᱨᱮ ᱱᱚᱜᱼᱚᱭ ᱡᱟᱹᱯᱩᱫ ᱡᱟᱹᱯᱩᱫ ᱥᱤᱢ ᱡᱤᱞ ᱟᱹᱜᱩ ᱧᱚᱜ ᱦᱩᱭ ᱟᱠᱟᱱᱟ᱾ ᱱᱚᱜᱼᱚᱭ ᱛᱟᱨᱟ ᱱᱚᱜᱼᱚ ᱱᱚᱰᱮ᱾ ᱟᱨ ᱟᱫᱟ ᱨᱟᱹᱥᱩᱱ ᱫᱚᱦᱤ ᱠᱚ ᱯᱮᱥᱴ ᱵᱮᱱᱟᱣ ᱠᱟᱛᱮ ᱱᱚᱛᱮ ᱨᱮ ᱥᱤᱯᱤ ᱟᱠᱟᱫᱟᱹᱧ᱾ ᱛᱮᱱ ᱦᱟᱛᱟᱞᱮᱫ ᱛᱟᱦᱮᱱ᱾ ᱩᱛᱩ ᱤᱥᱤᱱᱟᱜ ᱞᱮᱠᱟ ᱜᱮ ᱧᱮᱞ ᱜᱚᱫᱚᱜ ᱠᱟᱱᱟ, ᱟᱹᱰᱤ ᱪᱮᱦᱨᱟ ᱥᱤᱵᱤᱞ ᱜᱮ᱾ ᱱᱤᱛᱚᱝ ᱫᱚ ᱱᱚᱜᱼᱚᱭ ᱥᱤᱢ ᱡᱤᱞ ᱩᱛᱩ ᱛᱟᱵᱚᱱ ᱤᱥᱤᱱ ᱮᱱᱟ᱾ ᱱᱚᱜᱼᱚ ᱱᱚᱰᱮ ᱞᱚᱞᱚ ᱜᱮ, ᱞᱚᱞᱚ ᱜᱮ ᱟᱹᱣᱨᱤ ᱨᱟᱲᱮᱡᱚᱜᱼᱟ᱾ ᱛᱤᱱᱟᱹᱜ ᱥᱤᱵᱤᱞ ᱜᱮ ᱧᱮᱞᱚᱜ ᱠᱟᱱᱟ᱾ ᱟᱨ ᱱᱚᱛᱮ ᱢᱟ ᱵᱟᱡᱟᱨ ᱡᱟᱭᱜᱟ ᱥᱮᱱ ᱢᱟ ᱯᱩᱸᱰ ᱥᱤᱢ ᱠᱚᱜᱮ ᱠᱚ ᱧᱟᱢᱚᱜ ᱟᱠᱚ, ᱫᱮᱥᱤ ᱠᱚᱢᱟ ᱵᱟᱝᱟ᱾ ᱱᱚᱣᱟ ᱫᱚ ᱩᱞ ᱠᱷᱚᱴᱟ ᱠᱟᱱᱟ, ᱛᱤᱱᱟᱹᱜ ᱥᱤᱵᱤᱞ ᱜᱮ ᱧᱮᱞᱚᱜ ᱠᱟᱱᱟ᱾ ᱟᱹᱣᱨᱤ ᱠᱷᱚᱱᱟᱜ ᱜᱮ ᱧᱮᱞ ᱛᱮᱜᱮ ᱩᱞᱤ ᱫᱟᱜ ᱠᱚ ᱡᱚᱨᱚᱜ ᱠᱟᱱᱟ᱾ ᱡᱚᱡᱚᱣᱟᱜ ᱫᱚ ᱧᱮᱞ ᱛᱮᱜᱮ ᱩᱞᱤ ᱫᱟᱜ ᱠᱚ ᱡᱚᱨᱚᱜᱼᱟ᱾ ᱟᱨ ᱱᱚᱣᱟ ᱫᱚ ᱦᱩᱭᱩᱜ ᱠᱟᱱᱟ ᱠᱟᱹᱥᱤ ᱡᱤᱞ ᱩᱛᱩ᱾ ᱱᱚᱣᱟ ᱦᱚᱸ ᱟᱞᱜᱟ ᱜᱮ ᱨᱮᱦᱚᱸ ᱱᱚᱣᱟ ᱩᱛᱩ ᱵᱟᱢ ᱜᱟᱱ ᱠᱷᱟᱱ ᱵᱟᱭ ᱥᱤᱵᱤᱞᱟ᱾ ᱱᱚᱜᱼᱚ ᱱᱚᱝᱠᱟᱧ ᱩᱛᱩ ᱟᱠᱟᱫᱼᱟ᱾ ᱛᱟᱦᱮᱱ ᱫᱚ ᱟᱹᱰᱤ ᱪᱮᱦᱨᱟ ᱪᱷᱤᱢᱲᱤ ᱪᱷᱤᱢᱲᱤ ᱠᱚ ᱩᱛᱩ ᱠᱟᱜᱼᱟ, ᱚᱱᱟ ᱫᱚ ᱥᱤᱵᱤᱞ ᱧᱚᱜᱼᱟ᱾ ᱱᱚᱣᱟ ᱫᱚ ᱠᱟᱹᱴᱤᱡ ᱩᱱᱟᱹᱜ ᱵᱟᱹᱧ ᱪᱷᱤᱢᱲᱤ ᱦᱚᱪᱚ ᱟᱠᱟᱫ, ᱱᱚᱜᱼᱚ ᱱᱚᱝᱠᱟ ᱢᱮᱱᱟᱜ᱾ ᱦᱳᱭ, ᱰᱷᱟᱹᱢᱯᱩ ᱰᱷᱟᱹᱢᱯᱩ ᱧᱚᱜ ᱦᱚᱪᱚ ᱟᱠᱟᱫ ᱜᱤᱭᱟᱹᱧ᱾ ᱱᱚᱣᱟ ᱩᱛᱩ ᱜᱮ ᱵᱟᱹᱧ ᱪᱮᱫ ᱫᱟᱲᱮᱭᱟᱜ ᱠᱟᱱᱟ᱾ ᱛᱚ ᱡᱚᱢ ᱢᱟᱵᱚᱱ ᱦᱟᱸᱜ ᱪᱮᱫ ᱞᱮᱠᱟ ᱥᱤᱵᱤᱞ ᱠᱟᱱᱟ ᱥᱮ ᱵᱟᱝ ᱜᱮ᱾ ᱱᱤᱛᱚᱝ ᱫᱚ ᱱᱚᱜᱼᱚᱭ ᱫᱟᱠᱟ ᱠᱚ ᱡᱚᱢ ᱵᱟᱲᱟ ᱦᱩᱭ ᱠᱟᱛᱮ ᱱᱟᱥᱮᱱᱟᱜ ᱡᱤᱨᱟᱹᱣ ᱵᱟᱲᱟ ᱦᱩᱭ ᱞᱮᱱ ᱛᱟᱦᱮᱱᱚᱜ᱾ ᱟᱨ ᱱᱤᱛ ᱫᱚ ᱫᱩᱲᱩᱵ ᱟᱠᱟᱱᱟᱹᱧ ᱜᱮᱭᱟᱱ ᱟᱨᱡᱟᱣ᱾ ᱛᱚ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ, ᱫᱟᱜ ᱮ ᱧᱩᱨᱮᱜᱼᱟᱭ᱾ ᱯᱩᱨᱟᱹ ᱮᱱᱟᱝ ᱠᱷᱚᱱᱟᱜ ᱮ ᱧᱩᱨᱮᱜᱼᱟᱭ, ᱛᱮᱦᱮᱧ ᱫᱚ ᱵᱟᱭ ᱯᱷᱟᱫᱟ ᱟᱠᱟᱫᱼᱟ, ᱜᱚᱴᱟ ᱫᱤᱱᱮ ᱧᱩᱨ ᱠᱮᱜᱼᱟᱭ᱾ ᱟᱨ ᱱᱤᱛᱚᱝ ᱦᱚᱸ ᱧᱩᱨᱮᱫ ᱜᱮᱭᱟ ᱱᱟᱥᱮ ᱱᱟᱥᱮ᱾ ᱢᱤᱫ ᱫᱷᱟᱣ ᱥᱚᱠᱛᱚᱭ ᱧᱩᱨ ᱜᱚᱫᱮᱜᱼᱟ, ᱟᱨᱦᱚᱸ ᱢᱤᱫ ᱫᱷᱟᱣ ᱫᱚ ᱠᱚᱢ ᱧᱚᱜ ᱜᱚᱫᱟᱭ᱾ ᱛᱚ ᱚᱱᱠᱟ ᱛᱮᱜᱮ ᱜᱚᱴᱟ ᱫᱤᱱ ᱪᱟᱞᱟᱣ ᱮᱱᱟ, ᱫᱟᱜ ᱡᱟᱹᱯᱩᱫ ᱛᱮᱜᱮ, ᱦᱚᱭ ᱧᱩᱨ ᱛᱮᱜᱮ᱾ ᱟᱨ ᱱᱤᱛᱚᱜ ᱢᱟ ᱱᱟᱦᱟᱜ ᱱᱚᱜᱼᱚᱭ ᱵᱮᱲᱟ ᱠᱚ ᱥᱮᱥ ᱤᱫᱤᱜ ᱠᱟᱱᱟ, ᱛᱚ ᱱᱤᱛᱚᱜ ᱢᱟ ᱱᱟᱦᱟᱜ ᱟᱨ ᱵᱟᱭ ᱛᱷᱤᱨ ᱜᱮᱭᱟ᱾ ᱟᱨ ᱜᱚᱴᱟ ᱫᱤᱱ ᱱᱚᱜᱼᱚᱭ ᱨᱩᱢ ᱨᱮ ᱛᱟᱦᱮᱸ ᱛᱟᱦᱮᱸ ᱛᱮ, ᱜᱤᱛᱤᱡ ᱫᱩᱲᱩᱵ ᱛᱮ ᱟᱹᱰᱤ ᱟᱹᱲᱤᱥ ᱜᱮ ᱵᱩᱡᱷᱟᱹᱣ ᱪᱟᱵᱟᱭᱮᱱᱟ᱾ ᱟᱫᱚ ᱚᱱᱟ ᱠᱷᱟᱹᱛᱤᱨ ᱱᱟᱦᱟᱜ ᱱᱚᱛᱮ ᱵᱟᱞᱠᱩᱱᱤ ᱥᱮᱫ ᱨᱮ ᱢᱤᱱᱟᱹᱧᱟ, ᱱᱟᱥᱮ ᱜᱮᱭᱟᱱ ᱟᱨᱡᱟᱣ ᱤᱧ ᱫᱩᱲᱩᱵ ᱧᱚᱜ ᱟᱠᱟᱱᱟ, ᱚᱞ ᱧᱚᱜᱚᱜ ᱟᱹᱧ ᱠᱟᱹᱴᱤᱡ᱾ ᱛᱚ ᱚᱱᱟ ᱠᱷᱟᱹᱛᱤᱨ ᱱᱟᱦᱟᱜ ᱱᱚᱰᱮ ᱢᱤᱱᱟᱹᱧᱟ, ᱱᱚᱛᱮ ᱠᱷᱚᱱᱟᱜ ᱠᱟᱹᱴᱤᱡ ᱦᱟᱣᱟ ᱠᱚᱦᱚᱸ, ᱦᱚᱭ ᱦᱤᱸᱥᱤᱫ ᱠᱚ ᱵᱟᱡᱟᱣ ᱧᱚᱜᱚᱜᱼᱟ ᱨᱮᱭᱟᱲ ᱨᱮᱭᱟᱲ᱾ ᱛᱚ ᱚᱱᱟ ᱠᱷᱟᱹᱛᱤᱨ ᱱᱟᱦᱟᱜ ᱱᱚᱛᱮ ᱨᱮᱜᱮᱧ ᱚᱞ ᱯᱟᱲᱦᱟᱣ ᱧᱚᱜᱚᱜ ᱠᱟᱱᱟ᱾ ᱟᱨ ᱚᱱᱠᱟ ᱱᱟᱦᱟᱜ ᱚᱠᱚᱭ ᱠᱚᱵᱚᱱ ᱵᱷᱟᱹᱵᱤ ᱜᱮᱭᱟ ᱱᱟᱦᱟᱜ ᱡᱮ ᱩᱱᱟᱹᱜ ᱜᱮ ᱡᱩᱫᱤ ᱚᱞᱚᱜ ᱩᱭᱦᱟᱹᱨ ᱞᱮᱫ ᱠᱷᱟᱱ ᱱᱚᱜᱼᱚᱭ ᱢᱟᱲᱟᱝ ᱰᱟᱺᱜᱩᱣᱟᱹ ᱨᱮ ᱵᱟᱭ ᱚᱞ ᱞᱮᱱᱟ, ᱚᱱᱠᱟ ᱵᱚᱱ ᱩᱭᱦᱟᱹᱨ ᱜᱮᱭᱟ᱾ ᱛᱚ ᱟᱯᱮᱭᱟᱜ ᱩᱭᱦᱟᱹᱨ ᱦᱚᱸ ᱱᱟᱯᱟᱭ ᱜᱮ, ᱱᱟᱯᱟᱭ ᱜᱮᱯᱮ ᱩᱭᱦᱟᱹᱨᱟ᱾ ᱡᱮ ᱟᱨ ᱡᱟᱱᱟᱢ ᱚᱲᱟᱜ ᱨᱮᱱᱟᱜ ᱥᱤᱪᱩᱭᱮᱥᱚᱱ ᱵᱷᱤᱱᱟᱹ ᱛᱟᱦᱮᱸ ᱠᱟᱱᱟ, ᱟᱨ ᱡᱟᱶᱟᱭ ᱠᱟᱛᱮ ᱱᱤᱛᱚᱝᱟᱜ ᱥᱤᱪᱩᱭᱮᱥᱚᱱ ᱵᱷᱤᱱᱟᱹ᱾ ᱢᱟᱱᱮ ᱡᱟᱶᱟᱭ ᱚᱲᱟᱜ ᱨᱮ ᱡᱟᱦᱟᱸ ᱞᱮᱠᱟ ᱛᱟᱦᱮᱸ ᱠᱟᱱᱟ, ᱡᱟᱶᱟᱭ ᱚᱲᱟᱜ ᱨᱮᱫᱚ ᱚᱱᱠᱟ ᱩᱞᱴᱟᱹᱭᱮᱱᱟ᱾ ᱛᱚ ᱢᱟᱲᱟᱝ ᱢᱟ ᱱᱟᱦᱟᱜ ᱚᱱᱠᱟ ᱡᱟᱱᱟᱢ ᱚᱲᱟᱜ ᱨᱮᱢᱟ ᱚᱱᱠᱟ ᱜᱟᱭᱤᱰ ᱠᱚ ᱵᱟᱝ ᱧᱟᱢ ᱞᱮᱱ ᱠᱷᱟᱹᱛᱤᱨ ᱱᱟᱦᱟᱜ ᱩᱱᱟᱹᱜ ᱚᱞ ᱯᱟᱲᱦᱟᱣ ᱨᱮᱱᱟᱝ ᱵᱷᱮᱞᱩ ᱦᱚᱸ ᱛᱟᱦᱮᱱ ᱵᱟᱹᱧ ᱵᱟᱲᱟᱭ ᱞᱮᱜᱼᱟ᱾ ᱟᱨ ᱱᱤᱛᱚᱝ ᱢᱟ ᱱᱚᱜᱼᱚᱭ ᱡᱟᱶᱟᱭ ᱠᱟᱛᱮᱫ ᱢᱟ ᱵᱟᱡᱟᱨ ᱡᱟᱭᱜᱟ ᱨᱮ ᱛᱟᱦᱮᱸ ᱦᱩᱭᱩᱜ ᱠᱟᱱᱟ, ᱛᱚ ᱚᱱᱟ ᱤᱫᱤ ᱛᱮ ᱚᱞᱚᱜ ᱯᱟᱲᱦᱟᱣ ᱫᱚ ᱟᱹᱰᱤ ᱜᱮ ᱫᱚᱨᱠᱟᱨ ᱠᱟᱱ ᱜᱮᱭᱟ, ᱜᱮᱭᱟᱱ ᱟᱨᱡᱟᱣ ᱫᱚ᱾ ᱛᱚ ᱚᱱᱟ ᱠᱷᱟᱹᱛᱤᱨ ᱱᱟᱦᱟᱜ ᱚᱱᱠᱟ ᱚᱞ ᱵᱟᱲᱟ ᱦᱩᱭᱩᱜ ᱠᱟᱱᱟ ᱛᱟᱞᱟᱨᱮ ᱛᱟᱞᱟᱨᱮ᱾ ᱛᱚ ᱚᱱᱠᱟ ᱱᱟᱦᱟᱜ ᱡᱟᱦᱟᱱᱟᱜ ᱦᱳᱭ, ᱚᱠᱟ ᱠᱚ ᱱᱟᱦᱟᱜ ᱵᱟᱝ ᱫᱟᱲᱮ ᱠᱟᱛᱷᱟ ᱢᱟᱱᱮ ᱫᱚ ᱱᱟᱦᱟᱜ ᱚᱱᱮ ᱡᱟᱦᱟᱸ ᱠᱤ ᱤᱝᱞᱤᱥ ᱠᱚ, ᱚᱱᱟ ᱠᱚᱜᱮ ᱱᱟᱦᱟᱜ ᱡᱟᱹᱥᱛᱤ ᱢᱟ ᱵᱟᱵᱚᱱ ᱫᱟᱲᱮᱭᱟᱜᱼᱟ᱾ ᱛᱚ ᱚᱱᱟ ᱠᱚᱜᱮᱧ ᱯᱟᱲᱦᱟᱣ ᱵᱟᱲᱟᱜ ᱠᱟᱹᱱᱟᱹᱧ᱾ ᱱᱚᱜᱼᱚᱭ ᱛᱟᱨᱟᱝ ᱱᱮᱜᱼᱮ ᱱᱤᱭᱟᱹ ᱠᱚᱧ ᱯᱟᱲᱦᱟᱣ ᱵᱟᱲᱟᱜ ᱠᱟᱱᱟ, ᱚᱱᱟ ᱣᱟᱨᱰ ᱠᱚᱧ ᱧᱮᱞ ᱵᱟᱲᱟᱭᱮᱫᱼᱟ, ᱚᱠᱟ ᱠᱚ ᱠᱟᱹᱴᱤᱡ ᱟᱸᱴ ᱟᱸᱴ ᱫᱷᱟᱨᱟ ᱦᱟᱸᱜ, ᱚᱱᱟ ᱠᱚᱢᱟ ᱡᱚᱛᱚ ᱵᱟᱢ ᱩᱭᱦᱟᱹᱨ ᱠᱟᱜᱼᱟ ᱪᱮ, ᱟᱫᱚ ᱚᱱᱟ ᱠᱚ ᱠᱟᱹᱴᱤᱡ ᱱᱟᱥᱮᱧ ᱨᱤᱵᱷᱤᱡᱚᱱ ᱵᱟᱲᱟ ᱧᱚᱜᱮᱜᱼᱟ, ᱱᱮᱜᱼᱮ ᱱᱤᱭᱟᱹ ᱠᱚᱜᱮ᱾ ᱛᱚ ᱱᱚᱜᱼᱚ ᱱᱚᱝᱠᱟ ᱠᱟᱛᱷᱟ ᱛᱟᱵᱚᱱ᱾ ᱛᱮᱦᱮᱧᱟᱜ ᱫᱤᱱ ᱢᱟ ᱡᱟᱹᱯᱩᱫ ᱡᱟᱹᱯᱩᱫ ᱜᱚᱴᱟ ᱫᱤᱱ ᱚᱱᱠᱟ ᱨᱩᱢ ᱠᱚᱨᱮ ᱜᱮ ᱵᱤᱛᱟᱹᱣ ᱮᱱᱟ᱾ ᱛᱚ ᱚᱠᱟ ᱥᱮᱱ ᱦᱚᱸ ᱪᱟᱞᱟᱣ ᱠᱚᱢᱟ ᱵᱟᱭ ᱦᱩᱭ ᱞᱮᱱᱟ, ᱵᱟᱭ ᱪᱟᱞᱟᱣ ᱦᱚᱪᱚᱣᱟᱜ ᱠᱟᱱᱟ, ᱚᱱᱟ ᱤᱫᱤ ᱛᱮ ᱚᱠᱟ ᱥᱮᱱ ᱦᱚᱸ ᱵᱟᱵᱚᱱ ᱚᱰᱚᱠ ᱵᱟᱲᱟ ᱞᱮᱱᱟ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮᱵᱚᱱ ᱢᱩᱪᱟᱹᱫ ᱠᱟᱱᱟ, ᱱᱚᱜᱼᱚ ᱱᱚᱝᱠᱟ ᱫᱷᱟᱨᱟ ᱜᱮ ᱛᱟᱦᱮᱸ ᱠᱟᱱᱟ᱾ ᱟᱨ ᱢᱩᱪᱟᱹᱫ ᱨᱮ ᱤᱧ ᱯᱟᱥᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾